ᱱᱟᱯᱟᱭ ᱜᱮᱭᱟ ᱯᱮ? ᱟᱨ ᱤᱧ ᱱᱟᱯᱟᱭ ᱜᱮᱭᱟ᱾ ᱛᱚ ᱜᱟᱛᱮ ᱠᱚ, ᱛᱮᱦᱮᱧ ᱦᱚᱸ ᱡᱳᱜᱤᱝ ᱤᱧ ᱦᱮᱡ ᱞᱮᱱᱟ, ᱥᱮᱛᱟᱜ ᱡᱳᱜᱤᱝ᱾ ᱟᱨ ᱱᱤᱭᱟᱹ ᱫᱚ ᱠᱟᱱᱟ ᱤᱧᱟᱹᱜ ᱡᱤᱱᱫᱮᱜᱤ ᱨᱮᱭᱟᱜ ᱥᱮᱠᱮᱱᱰ ᱞᱟᱭᱤᱵᱷ ᱵᱞᱚᱜ, ᱞᱟᱭᱤᱵᱷ ᱢᱟᱱᱮ ᱯᱩᱨᱟᱹ ᱞᱟᱭᱤᱵᱷ ᱤᱧ ᱫᱮᱠᱷᱟᱣ ᱟᱯᱮ ᱠᱟᱱᱟ᱾ ᱟᱨ ᱱᱤᱛᱚᱜ ᱤᱧ ᱦᱮᱡ ᱠᱟᱱᱟ, ᱦᱚᱸ ᱧᱮᱞ ᱯᱮ ᱤᱴᱟᱹ ᱵᱷᱟᱴᱟ ᱟᱞᱮ ᱥᱮᱱᱟᱜ, ᱟᱫᱨᱟᱱᱤᱭᱟ ᱯᱨᱮᱢᱡᱤᱛ ᱵᱷᱟᱭ᱾ ᱟᱨ ᱜᱟᱛᱮ ᱠᱚ, ᱛᱮᱦᱮᱧ ᱫᱚ ᱠᱟᱱᱟ ᱥᱳᱢᱵᱟᱨ ᱟᱨ ᱥᱚᱱᱤᱵᱟᱨ ᱦᱤᱞᱳᱜ ᱢᱤᱫᱴᱤᱡ ᱤᱧ ᱞᱟᱭᱤᱵᱷ ᱞᱮᱫᱟ᱾ ᱚᱸᱰᱮ ᱯᱩᱨᱟᱹ 600 ᱜᱟᱱ ᱵᱷᱤᱭᱩ ᱦᱮᱡ ᱠᱟᱱᱟ ᱟᱨ ᱣᱟᱪ ᱴᱟᱭᱤᱢ 4 ᱜᱷᱚᱱᱴᱟ ᱜᱟᱱ ᱦᱩᱭᱱᱟ᱾ ᱟᱨ ᱚᱸᱰᱮ ᱠᱷᱚᱱ ᱪᱷᱚᱭᱴᱤ ᱥᱟᱵᱥᱠᱨᱟᱭᱵᱟᱨ ᱠᱚ ᱡᱟᱹᱥᱛᱤ ᱠᱟᱱ ᱛᱤᱧᱟᱹ ᱱᱤᱛ ᱫᱷᱟᱹᱨᱤᱡ᱾ ᱟᱨ ᱱᱤᱛᱚᱜ ᱠᱟᱱᱟ ᱥᱮᱠᱮᱱᱰ ᱞᱟᱭᱤᱵᱷ ᱵᱞᱚᱜ᱾ ᱟᱨ ᱤᱧ ᱫᱮᱠᱷᱟᱣ ᱟᱯᱮ ᱠᱟᱱᱟ ᱱᱚᱜᱼᱚᱭ᱾ ᱟᱨ ᱚᱱᱟ ᱵᱷᱤᱰᱤᱭᱳ ᱧᱮᱞ ᱞᱟᱹᱜᱤᱫ ᱟᱹᱰᱤ ᱟᱹᱰᱤ ᱟᱭᱢᱟ ᱥᱟᱨᱦᱟᱣ᱾ 1 ᱢᱤᱱᱤᱴ 30 ᱥᱮᱠᱮᱱᱰ ᱛᱟᱦᱮᱸ ᱠᱟᱱᱟ, ᱠᱤᱱᱛᱩ 4 ᱜᱷᱚᱱᱴᱟ ᱜᱟᱱ ᱣᱟᱪ ᱴᱟᱭᱤᱢ ᱦᱩᱭᱱᱟ᱾ ᱟᱨ ᱟᱯᱮ ᱴᱚᱴᱟ ᱭᱟ, ᱛᱟᱯᱚᱨᱮ ᱢᱚᱡᱽ ᱤᱧ ᱫᱮᱠᱷᱟᱣ ᱟᱯᱮ ᱠᱟᱱᱟ᱾ ᱛᱮᱦᱮᱧ ᱫᱚ ᱠᱟᱱᱟ ᱜᱟᱛᱮ ᱠᱚ ᱚᱠᱴᱳᱵᱚᱨ 21 ᱛᱟᱹᱨᱤᱠᱷ, ᱚᱠᱴᱳᱵᱚᱨ 20 ᱛᱟᱹᱨᱤᱠᱷ᱾ ᱟᱨ ᱛᱮᱦᱮᱧ ᱛᱷᱮᱡ ᱫᱚ ᱱᱩᱠᱩ ᱦᱚᱲ ᱠᱟᱹᱢᱤ ᱵᱟᱠᱚ ᱦᱮᱡ ᱠᱟᱱᱟ, ᱢᱟᱱᱮ ᱱᱚᱰᱮ ᱤᱴᱟᱹ ᱵᱮᱱᱟᱣ ᱦᱚᱲ᱾ ᱟᱨ ᱠᱷᱟᱡ ᱞᱟᱦᱟ ᱫᱚ ᱞᱟᱦᱟ ᱨᱮᱠᱚ ᱦᱤᱡᱩᱜ ᱠᱟᱱ ᱛᱟᱦᱮᱱᱟ᱾ ᱟᱨ ᱯᱮ ᱧᱮᱞ ᱫᱟᱲᱮᱭᱟᱜᱼᱟ, ᱱᱚᱣᱟ ᱫᱚ ᱤᱧᱟᱹᱜ ᱠᱟᱱᱟ, ᱤᱧᱟᱹᱜ ᱴᱩᱯᱨᱤ᱾ ᱴᱩᱯᱨᱤ ᱢᱟᱱᱮ ᱚᱱᱞᱟᱭᱤᱱ ᱠᱷᱚᱱ ᱵᱟᱨᱭᱟᱧ ᱠᱤᱨᱤᱧ ᱞᱮᱫᱟ, ᱢᱤᱫᱴᱮᱡ ᱵᱞᱮᱠ ᱟᱨ ᱢᱤᱫᱴᱮᱡ ᱵᱞᱩ᱾ ᱟᱫᱚ ᱵᱞᱩ ᱫᱚᱧ ᱦᱟᱛᱟᱣ ᱠᱮᱫᱟ ᱟᱨ ᱚᱱᱟ ᱵᱞᱮᱠ ᱟᱫᱚ ᱢᱤᱫᱴᱮᱡ ᱤᱭᱟᱹ ᱨᱮᱱ ᱜᱟᱛᱮᱧ ᱮᱢ ᱠᱟᱣᱫᱮᱭᱟ᱾ ᱟᱨ ᱪᱮᱫ ᱤᱧ ᱞᱟᱹᱭ ᱯᱮᱭᱟ? ᱦᱳᱭ, ᱢᱤᱫ ᱜᱷᱟᱹᱲᱤᱡ ᱫᱮᱠᱷᱟᱣ ᱟᱯᱮ ᱠᱟᱹᱱᱟᱹᱧ ᱢᱚᱡᱽ ᱛᱮ᱾ ᱚᱠᱟ ᱥᱮᱫ ᱞᱟᱝ ᱪᱟᱞᱟᱜᱼᱟ? ᱦᱟᱱᱠᱟ ᱛᱮ? ᱦᱟᱱᱠᱟ ᱛᱮ᱾ ᱦᱟᱱᱠᱟ ᱛᱮ ᱵᱟᱹᱱᱩᱜ ᱡᱟᱭᱜᱟ ᱵᱟᱝ? ᱦᱟᱱᱠᱟ ᱛᱮ, ᱦᱟᱱᱠᱟ ᱛᱮ᱾ ᱳ ᱫᱮᱭᱟ, ᱚᱸᱰᱮ᱾ ᱱᱚᱣᱟ ᱤᱭᱟᱹ ᱜᱮ, ᱚᱱᱟ ᱫᱩᱣᱟᱹᱨ ᱨᱮᱱᱟᱜ᱾ ᱵᱮᱥ ᱧᱚᱜ ᱛᱮ᱾ ᱵᱚᱥ ᱢᱮ᱾ ᱧᱩᱛ ᱜᱮ ᱧᱮᱞᱚᱜ ᱠᱟᱱᱟ, ᱯᱩᱨᱟᱹ ᱧᱩᱛ ᱜᱮ᱾ ᱜᱚᱴᱟ ᱜᱮ ᱵᱚᱞᱮ᱾ ᱟᱢᱟᱜ ᱠᱮᱢᱮᱨᱟ ᱜᱮ ᱢᱟᱱᱮ ᱧᱩᱛ ᱜᱮ ᱛᱟᱢᱟ᱾ ᱯᱷᱳᱴᱳ ᱢᱤᱭᱟᱹᱧ᱾ ᱧᱮᱞ ᱢᱮ, ᱧᱮᱞ, ᱤᱭᱟᱹ ᱠᱟᱱᱟ, ᱦᱮᱡ ᱠᱟᱹᱱᱟᱹᱧ᱾ ᱟᱢᱟᱜ ᱛᱮᱜᱮ᱾ ᱧᱩᱛ ᱜᱮ ᱧᱮᱞᱚᱜ ᱠᱟᱱᱟ᱾ ᱠᱮᱢᱮᱨᱟ ᱢᱟᱱᱮ ᱧᱩᱛ ᱧᱚᱜ᱾ ᱚ, ᱟᱨ ᱜᱟᱛᱮ ᱠᱚ, ᱛᱮᱦᱮᱧ ᱫᱚ ᱠᱟᱱᱟ, ᱟᱨ ᱜᱟᱛᱮ ᱠᱚ, ᱛᱮᱦᱮᱧ ᱠᱷᱚᱱ ᱫᱚ ᱮᱦᱚᱵ ᱮᱱᱟ ᱫᱤᱣᱟᱞᱤ᱾ ᱦᱮᱯᱤ ᱫᱤᱣᱟᱞᱤ ᱡᱚᱛᱚ ᱠᱚ, ᱟᱯᱮ ᱟᱨ ᱟᱯᱮ ᱨᱮᱱ ᱯᱚᱨᱤᱵᱟᱨ ᱠᱚ ᱡᱚᱛᱚ ᱠᱚ ᱤᱧ ᱥᱮᱫ ᱠᱷᱚᱱ ᱦᱮᱯᱤ ᱫᱤᱣᱟᱞᱤ᱾ ᱯᱚᱴᱠᱟ ᱠᱚ ᱴᱷᱩᱭ ᱯᱮ ᱟᱨ ᱡᱟᱹᱥᱛᱤ ᱫᱚ ᱟᱞᱚᱯᱮ ᱴᱷᱩᱭᱟ, ᱮᱱᱨᱮᱦᱚᱸ ᱴᱷᱩᱭ ᱯᱮ ᱢᱟᱱᱮ᱾ ᱟᱨ ᱪᱮᱫ ᱤᱧ ᱞᱟᱹᱭ ᱯᱮᱭᱟ? ᱞᱟᱭᱤᱵᱷ ᱜᱮ᱾ ᱦᱮᱸ? ᱱᱚᱛᱮ ᱤᱧ ᱪᱚᱞᱚ, ᱚᱠᱟ ᱥᱮᱫ? ᱦᱟᱱᱛᱮ ᱠᱷᱚᱡ᱾ ᱢᱟ, ᱥᱟᱛᱮ ᱛᱟᱦᱞᱮ ᱤᱧ ᱦᱚᱸ ᱢᱟᱨᱟᱝ ᱞᱟᱜᱟ ᱞᱟᱦᱟᱧ ᱢᱮ᱾ ᱚᱠᱟ ᱞᱮᱠᱟ ᱧᱮᱞᱚᱜ ᱠᱟᱱᱟ? ᱧᱩᱛ ᱜᱮ ᱧᱮᱞᱚᱜ ᱠᱟᱱᱟ ᱚᱱᱛᱮ ᱫᱚ᱾ ᱧᱩᱛ ᱜᱮ? ᱚᱱᱛᱮ ᱠᱷᱚᱡ ᱵᱮᱥ ᱧᱚᱜ ᱧᱮᱞᱚᱜ ᱠᱟᱱᱟ ᱡᱟᱹᱱᱤᱡ᱾ ᱦᱟᱱᱛᱮ ᱠᱷᱚᱱ? ᱦᱮᱸ, ᱚᱱᱛᱮ ᱠᱷᱚᱡ᱾ ᱢᱟᱥᱮ ᱫᱚ ᱢᱟᱨᱟᱝ ᱞᱟᱜᱟᱧ ᱛᱚ ᱤᱧ ᱜᱮ᱾ ᱥᱟᱯᱷᱟ ᱜᱮ, ᱢᱟᱱᱮ, ᱥᱟᱯᱷᱟ ᱜᱮ ᱧᱮᱞᱚᱜ ᱠᱷᱟᱡ ᱢᱟᱨᱟᱝ ᱢᱮᱭᱟ ᱟᱢ ᱜᱮ ᱦᱟᱸᱜ᱾ ᱴᱷᱤᱠ ᱜᱮᱭᱟ᱾ ᱥᱟᱯᱷᱟ ᱜᱮ ᱧᱮᱞᱚᱜ ᱠᱟᱱᱟ? ᱦᱮᱸ᱾ ᱟᱹᱰᱤ ᱢᱟᱨᱟᱝ᱾ ᱥᱟᱯᱷᱟ ᱜᱮ ᱧᱮᱞᱚᱜ ᱠᱟᱱᱟ? ᱦᱮᱸ᱾ ᱠᱭᱟ ᱵᱟᱛ ᱦᱮ᱾ ᱛᱚ ᱫᱳᱥᱛᱳ, ᱱᱤᱛ ᱫᱚ ᱠᱟᱹᱱᱟᱹᱧ ᱯᱷᱳᱴᱳᱜᱨᱟᱯᱷᱟᱨ᱾ ᱚ, ᱚᱱᱛᱮ ᱧᱚᱜ ᱠᱷᱚᱱ ᱵᱟᱝ, ᱚᱱᱛᱮ ᱧᱚᱜ ᱠᱷᱚᱱ ᱱᱚᱸᱰᱮ ᱜᱮ᱾ ᱚᱠᱚᱭ ᱵᱟᱝ? ᱚᱱᱛᱮ ᱧᱚᱜ ᱠᱷᱚᱱ᱾ ᱱᱚᱸᱰᱮ ᱜᱮ, ᱱᱚᱸᱰᱮ ᱜᱮ ᱯᱷᱳᱴᱳ᱾ ᱚᱱᱛᱮ ᱠᱷᱚᱱ ᱯᱷᱳᱴᱳᱧ ᱛᱟᱞᱟᱝ ᱢᱮ᱾ ᱚ ᱦᱚᱸ᱾ ᱵᱟᱹᱧ ᱧᱩᱨ ᱠᱟᱜ ᱛᱚ᱾ ᱵᱟᱢ ᱧᱩᱨ ᱠᱟᱜ᱾ ᱡᱳᱨ ᱞᱮᱜᱮ ᱰᱟᱴᱟ ᱠᱚ ᱡᱚᱜᱟᱜ ᱛᱤᱧᱟᱹ᱾ ᱦᱟᱯᱮ, ᱜᱟᱹᱰᱤ ᱦᱟᱯᱮ᱾ ᱦᱟᱯᱮ, ᱦᱟᱯᱮ, ᱢᱤᱫ ᱜᱷᱟᱹᱲᱤ᱾ ᱯᱩᱨᱟᱹ ᱠᱟᱴᱟ ᱠᱚ ᱡᱚᱛᱚ? ᱦᱟᱯᱮ ᱢᱤᱫ ᱜᱷᱟᱹᱲᱤ᱾ ᱯᱟᱹᱪᱷᱞᱟᱹ ᱧᱚᱜ ᱞᱮᱱ ᱜᱮ᱾ ᱦᱟᱯᱮ, ᱦᱟᱯᱮ, ᱢᱤᱫ ᱜᱷᱟᱹᱲᱤ᱾ ᱧᱩᱛ, ᱧᱩᱛ ᱜᱮ ᱵᱟᱝ ᱨᱟᱠᱟᱵ ᱦᱚᱪᱚ, ᱦᱟᱯᱮ ᱢᱤᱫ ᱜᱷᱟᱹᱲᱤ, ᱢᱤᱫ ᱜᱷᱟᱹᱲᱤ᱾ ᱟᱨ ᱢᱤᱫᱴᱮᱡ᱾ ᱯᱷᱳᱴᱳ ᱠᱟᱛᱮ ᱵᱟᱹᱧ ᱵᱟᱲᱟᱭ ᱠᱟᱱ᱾ ᱦᱩᱭᱱᱟ᱾ ᱦᱩᱭᱱᱟ, ᱦᱩᱭᱱᱟ᱾ ᱡᱟᱦᱟᱸ ᱞᱮᱠᱟ ᱯᱷᱳᱴᱳ ᱨᱮ ᱵᱮᱥ ᱜᱮ ᱧᱮᱞᱚᱜ᱾ ᱵᱟᱭ ᱪᱟᱞᱟᱜ ᱠᱟᱱᱟ᱾ ᱛᱚ ᱫᱳᱥᱛᱳ, ᱛᱚ ᱜᱟᱛᱮ ᱠᱚ, ᱡᱩᱫᱤ ᱤᱧᱟᱹᱜ ᱵᱷᱤᱰᱤᱭᱳ ᱱᱤᱭᱟᱹ ᱵᱞᱚᱜ ᱡᱩᱫᱤ ᱯᱷᱟᱥᱴ ᱴᱟᱭᱤᱢ ᱯᱮ ᱧᱮᱞᱮᱧ ᱠᱟᱱ ᱠᱷᱟᱡ ᱫᱚ ᱥᱟᱵᱥᱠᱨᱟᱭᱤᱵ ᱯᱮ᱾ ᱟᱨ ᱚᱠᱚᱭ ᱠᱚᱯᱮ ᱥᱟᱵᱥᱠᱨᱟᱭᱤᱵ ᱠᱟᱫᱟ ᱩᱱᱠᱩ ᱫᱚ ᱟᱹᱰᱤ ᱟᱭᱢᱟ ᱥᱟᱨᱦᱟᱣ᱾ ᱱᱮᱛᱟᱨ ᱫᱚ ᱢᱟᱱᱮ ᱵᱷᱤᱰᱤᱭᱳ ᱵᱟᱹᱧ ᱵᱮᱱᱟᱣ ᱮᱫᱟ, ᱪᱮᱫᱟᱜ ᱡᱮ ᱤᱧᱟᱹᱜ ᱡᱤᱱᱫᱮᱜᱤ ᱨᱮ ᱩᱱᱟᱹᱜ ᱤᱱᱴᱟᱨᱮᱥᱴᱤᱝ ᱵᱟᱝ ᱦᱩᱭᱩᱜ ᱠᱟᱱᱟ ᱟᱨ ᱡᱟᱦᱟᱸ ᱥᱮᱫ ᱢᱟᱱᱮ ᱫᱟᱬᱟᱱ ᱦᱚᱸ ᱵᱟᱹᱧ ᱪᱟᱞᱟᱣ ᱵᱟᱲᱟᱜ ᱠᱟᱱᱟ᱾ ᱵᱟᱲᱟᱭᱮᱫᱟ, ᱟᱫᱚ ᱡᱟᱦᱟᱸᱭ ᱤᱱᱴᱟᱨᱮᱥᱴᱤᱝ ᱦᱩᱭᱩᱜ ᱠᱷᱟᱡ ᱥᱮ ᱡᱟᱦᱟᱸ ᱥᱮᱫ ᱤᱧ ᱪᱟᱞᱟᱜ ᱠᱷᱟᱡ ᱦᱟᱸᱜ ᱵᱞᱚᱜ ᱤᱧ ᱵᱮᱱᱟᱣᱟ ᱟᱨ ᱤᱧ ᱫᱮᱠᱷᱟᱣ ᱟᱯᱮᱭᱟ ᱢᱚᱡᱽ ᱢᱚᱡᱽ ᱡᱤᱱᱤᱥ, ᱢᱚᱡᱽ ᱢᱚᱡᱽ ᱡᱟᱭᱜᱟ ᱦᱟᱸᱜ ᱤᱧ ᱫᱮᱠᱷᱟᱣ ᱤᱧ ᱴᱨᱟᱭᱟ ᱚᱱᱮ᱾ ᱛᱚ ᱥᱟᱵᱥᱠᱨᱟᱭᱤᱵ ᱠᱟᱜ ᱯᱮ᱾ ᱞᱚᱫᱟ ᱵᱩᱨᱩ᱾ ᱟᱨᱦᱚᱸ ᱧᱮᱞ ᱯᱮ᱾ ᱞᱚᱫᱟ ᱵᱩᱨᱩ᱾ ᱞᱚᱫᱟ ᱵᱩᱨᱩ᱾ ᱢᱤᱱᱟᱨ, ᱠᱩᱛᱩᱵ ᱢᱤᱱᱟᱨ᱾ ᱟᱨ ᱜᱟᱛᱮ ᱠᱚ ᱛᱮᱦᱮᱧ ᱫᱚ ᱢᱚᱛᱞᱚᱵ ᱵᱟᱨ ᱦᱚᱲ ᱜᱮ ᱡᱳᱜᱤᱝ ᱞᱤᱧ ᱦᱮᱡ ᱞᱮᱱᱟ᱾ ᱡᱳᱜᱤᱝ ᱞᱤᱧ ᱦᱤᱡᱩᱜ ᱠᱟᱱᱟ, ᱢᱟᱱᱮ ᱫᱤᱱᱟᱹᱢ ᱫᱤᱱ ᱫᱚ ᱵᱟᱹᱞᱤᱧ ᱦᱤᱡᱩᱜ ᱠᱟᱱᱟ, ᱢᱟᱱᱮ ᱛᱤᱥ ᱦᱚᱸ ᱵᱟᱝ ᱦᱤᱡᱩᱜ ᱥᱟᱱᱟ ᱞᱤᱧᱟ, ᱮᱱ ᱦᱤᱞᱳᱜ ᱫᱚ ᱵᱟᱹᱞᱤᱧ ᱦᱤᱡᱩᱜᱼᱟ᱾ ᱟᱨ ᱛᱤᱥ ᱞᱤᱧ ᱦᱤᱡᱩᱜ ᱠᱷᱟᱡ ᱫᱚ ᱞᱤᱧ ᱦᱤᱡᱩᱜ ᱜᱮᱭᱟ᱾ ᱟᱨ ᱡᱳᱜᱤᱝ ᱨᱮᱱᱟᱜ ᱯᱷᱟᱭᱫᱟ, ᱛᱮᱦᱮᱧ ᱫᱷᱟᱹᱨᱤᱡ ᱵᱚᱰᱤ ᱵᱟᱝ ᱦᱩᱭ ᱠᱟᱱ ᱛᱤᱧᱟᱹ, ᱟᱫᱚ ᱮᱱᱨᱮᱦᱚᱸ ᱵᱟᱝ ᱪᱤᱠᱟᱹᱣ ᱠᱟᱱᱟ᱾ ᱢᱟᱱᱮ ᱤᱧ 20 ᱯᱩᱥᱟᱯ ᱤᱧ ᱫᱟᱲᱮᱭᱟᱜᱼᱟ, ᱢᱟᱱᱮ ᱢᱤᱫ ᱞᱟᱜᱟᱛᱟᱨ ᱨᱮ᱾ ᱚᱱᱟ ᱠᱷᱚᱱ ᱦᱚᱸ ᱡᱟᱹᱥᱛᱤᱧ ᱫᱟᱲᱮᱜ ᱜᱮᱭᱟ, ᱟᱫᱚ 20 ᱫᱚ ᱵᱟᱹᱧ ᱢᱟᱨᱟᱣ ᱵᱟᱲᱟᱭᱟ᱾ ᱟᱨ ᱱᱚᱝᱠᱟ ᱪᱤᱱ ᱟᱯ ᱚᱸᱰᱮ ᱠᱚ ᱟᱠᱟᱫ ᱡᱮ, ᱚᱱᱟ ᱫᱚ ᱯᱟᱸᱪ ᱫᱷᱟᱣ ᱤᱧ ᱫᱟᱲᱮᱭᱟᱜᱼᱟ ᱟᱹᱰᱤ ᱤᱡᱤᱞᱤ᱾ ᱟᱨᱦᱚᱸ ᱢᱟᱱᱮ ᱴᱨᱟᱭ ᱫᱟ ᱦᱟᱸᱜ ᱛᱟᱜᱽᱲᱟ ᱵᱚᱰᱤ ᱵᱮᱱᱟᱭ ᱨᱮ᱾ ᱟᱨ ᱯᱮ ᱧᱮᱞ ᱫᱟᱲᱮᱭᱟᱜ ᱠᱟᱱᱟ, ᱱᱚᱣᱟ ᱠᱚᱫᱚ ᱚᱲᱟᱜ ᱠᱚ ᱵᱮᱱᱟᱣ ᱵᱟᱲᱟ ᱟᱠᱟᱫᱟ᱾ ᱚᱲᱟᱜ ᱦᱚᱸ ᱢᱟᱱᱮ ᱵᱟᱹᱲᱤᱡ ᱪᱟᱵᱟᱜ ᱠᱟᱱ ᱛᱟᱠᱚᱣᱟ, ᱥᱟᱱᱟᱢ ᱟᱡᱟᱨ ᱪᱟᱵᱟᱭᱮᱱᱟ᱾ ᱤᱴᱟᱹ ᱵᱷᱟᱴᱟ, ᱱᱚᱣᱟ RTR company ᱨᱮᱭᱟᱜ ᱚᱲᱟᱜ ᱠᱟᱱᱟ ᱱᱚᱣᱟ ᱫᱚ᱾ ᱟᱨ ᱚᱱᱟ ᱤᱴᱟᱹ ᱨᱮ ᱢᱟᱱᱮ RTR ᱠᱚ ᱚᱞᱟ, ᱚᱱᱟᱛᱮ RTR company. ᱟᱨ ᱜᱟᱛᱮ ᱠᱚ, ᱟᱞᱮ ᱥᱮᱫ ᱫᱚ ᱦᱩᱲᱩ ᱠᱚ ᱨᱚᱦᱚᱭ ᱵᱟᱲᱟ ᱠᱟᱫᱟ, ᱯᱮ ᱧᱮᱞ ᱫᱟᱲᱮᱭᱟᱜ ᱠᱟᱱᱟ᱾ ᱟᱹᱣᱨᱤ ᱜᱮᱞᱮᱜᱼᱟ ᱱᱚᱣᱟ ᱠᱚᱨᱮ ᱫᱚ, ᱟᱨ ᱮᱴᱟᱜ ᱥᱮᱫ ᱫᱚ ᱜᱮᱞᱮᱜ ᱠᱟᱱᱟ᱾ ᱴᱟᱴᱟ, ᱴᱟᱴᱟ᱾ 6 ᱢᱤᱱᱤᱴ ᱦᱩᱭᱱᱟ ᱮᱱᱮᱡ ᱥᱮ? 6 ᱢᱤᱱᱤᱴ ᱤᱧ ᱞᱟᱭᱤᱵᱷ ᱠᱮᱫᱟ᱾ ᱡᱤᱨᱳ ᱵᱷᱤᱭᱩ᱾ ᱛᱚ ᱟᱫᱚ ᱱᱤᱭᱟᱹ ᱫᱚ ᱠᱟᱱᱟ ᱟᱞᱮ ᱴᱚᱞᱟ ᱦᱟᱱᱛᱮ, ᱦᱮᱸ, ᱟᱨ ᱱᱤᱭᱟᱹ ᱫᱚ ᱠᱟᱱᱟ ᱮᱴᱟᱜ ᱴᱚᱞᱟ, ᱟᱨ ᱦᱟᱱᱛᱮ ᱫᱚ ᱠᱟᱱᱟ ᱟᱨᱦᱚᱸ ᱮᱴᱟᱜ ᱴᱚᱞᱟ᱾ ᱢᱟᱱᱮ ᱥᱩᱨ ᱜᱮ᱾ ᱟᱨ ᱦᱟᱱᱛᱮ ᱦᱚᱸ ᱢᱟᱱᱮ ᱮᱴᱟᱜ ᱴᱚᱞᱟ᱾ ᱢᱟᱱᱮ ᱟᱹᱰᱤ ᱥᱩᱨ ᱥᱩᱨ ᱜᱮ ᱢᱮᱱᱟᱜᱼᱟ ᱴᱚᱞᱟ ᱠᱚᱫᱚ᱾ ᱟᱨ ᱱᱚᱣᱟ ᱫᱚ ᱠᱟᱱᱟ ᱡᱟᱹᱯᱟᱹᱭ᱾ ᱟᱨ ᱚᱸᱰᱮ ᱥᱳᱥᱟᱞ ᱠᱚ ᱵᱮᱱᱟᱣ ᱟᱠᱟᱫ ᱛᱮ ᱫᱟᱜ ᱛᱟᱦᱮᱱ ᱠᱟᱱᱟ ᱚᱸᱰᱮ᱾ ᱟᱨ ᱪᱮᱫ ᱤᱧ ᱞᱟᱹᱭ ᱟᱯᱮᱭᱟ? ᱚ, ᱟᱨ ᱜᱟᱛᱮ ᱠᱚ, ᱟᱭᱢᱟ ᱫᱤᱱ ᱠᱷᱚᱱ ᱯᱷᱤᱞᱢ ᱨᱮᱱᱟᱜ ᱨᱤᱵᱷᱤᱭᱩ ᱵᱟᱹᱧ ᱞᱟᱹᱭ ᱟᱠᱟᱫ ᱯᱮᱭᱟ᱾ ᱛᱚ ᱦᱚᱞᱟ ᱢᱤᱫᱴᱮᱱ ᱯᱷᱤᱞᱢ ᱤᱧ ᱧᱮᱞ ᱠᱮᱫᱟ, ᱫᱟ ᱰᱚᱝᱠᱤ ᱠᱤᱝ, ᱢᱟᱱᱮ ᱢᱤᱫᱴᱮᱱ ᱰᱚᱝᱠᱤ ᱨᱟᱡᱟ ᱠᱚ ᱵᱮᱱᱟᱣᱮᱭᱟ᱾ ᱢᱚᱡᱟ ᱜᱮᱭᱟ ᱚᱱᱟ ᱯᱷᱤᱞᱢ, ᱧᱮᱞ ᱯᱮ ᱦᱟᱸᱜ᱾ ᱢᱟᱱᱮ ᱤᱭᱟᱹ ᱯᱷᱤᱞᱢ ᱠᱟᱱᱟ, ᱠᱟᱨᱴᱩᱱ ᱯᱷᱤᱞᱢ ᱠᱟᱱᱟ, ᱟᱨ ᱠᱟᱨᱴᱩᱱ ᱯᱷᱤᱞᱢ ᱟᱹᱰᱤ ᱢᱚᱡᱽ ᱢᱚᱡᱽ ᱛᱟᱦᱮᱱᱟ᱾ ᱡᱮᱭᱥᱮ ᱠᱤ ᱠᱚᱠᱚ ᱧᱮᱞ ᱯᱮ, ᱠᱚᱠᱚ ᱡᱩᱫᱤ ᱵᱟᱯᱮ ᱧᱮᱞ ᱠᱟᱜ ᱠᱷᱟᱡ᱾ ᱟᱨ ᱧᱮᱞ ᱯᱮ ᱣᱟᱞᱤ, ᱣᱟᱞᱤ ᱦᱚᱸ ᱟᱹᱰᱤ ᱢᱚᱡᱟ ᱜᱮᱭᱟ᱾ ᱟᱨ ᱪᱮᱫ ᱤᱧ ᱞᱟᱹᱭ ᱯᱮᱭᱟ, ᱟᱨ ᱭᱳᱨ ᱱᱮᱢ ᱦᱚᱸ, ᱚᱱᱟ ᱦᱚᱸ ᱟᱹᱰᱤ ᱢᱚᱡᱟ ᱜᱮᱭᱟ᱾ ᱥᱩᱡᱩᱢᱤ, ᱚᱱᱟ ᱦᱚᱸ ᱟᱹᱰᱤ ᱢᱚᱡᱟ ᱜᱮᱭᱟ, ᱢᱟᱱᱮ ᱠᱟᱨᱴᱩᱱ ᱯᱷᱤᱞᱢ ᱟᱹᱰᱤ ᱢᱚᱡᱽ ᱢᱚᱡᱽ ᱦᱮᱱᱟᱜᱼᱟ, ᱧᱮᱞ ᱯᱮ ᱦᱟᱸᱜ᱾ ᱦᱮᱸ᱾ ᱟᱨ ᱜᱟᱛᱮ ᱠᱚ, ᱚᱱᱟ ᱠᱚᱨᱮ ᱫᱚ ᱢᱟᱱᱮ ᱤᱴᱟᱹ ᱢᱮᱱᱟᱜ ᱞᱟᱹᱜᱤᱫ ᱠᱚ ᱥᱚᱢᱟᱱ ᱞᱮᱫᱟ᱾ ᱱᱤᱭᱟᱹ ᱠᱚᱫᱚ ᱞᱟᱦᱟ ᱫᱚ ᱦᱩᱲᱩ ᱠᱚ ᱨᱚᱦᱚᱭᱮᱫ ᱠᱟᱱ ᱛᱟᱦᱮᱱᱟ᱾ ᱪᱟᱞᱟ ᱵᱷᱟᱭ᱾ ᱜᱮᱭᱟᱢ? ᱱᱚᱣᱟ, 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 ᱱᱚᱣᱟ᱾ ᱫᱮᱠᱷᱤ, ᱜᱨᱤᱱ ᱥᱠᱨᱤᱱ ᱪᱤᱠᱟᱹᱛᱮ ᱦᱮᱡ ᱮᱱᱟ? ᱮ ᱵᱷᱟᱭ, ᱜᱨᱤᱱ ᱥᱠᱨᱤᱱ ᱪᱤᱠᱟᱹᱛᱮ ᱦᱮᱡ ᱮᱱᱟ ᱱᱚᱣᱟ? ᱛᱚ ᱜᱟᱛᱮ ᱠᱚ, ᱧᱮᱞ ᱯᱮ, ᱜᱨᱤᱱ ᱥᱠᱨᱤᱱ ᱪᱤᱠᱟᱹᱛᱮ ᱵᱟᱝ ᱦᱮᱡ ᱮᱱ, ᱵᱟᱹᱧ ᱵᱟᱰᱟᱭᱟ, ᱠᱤᱱᱛᱩ ᱟᱡ ᱛᱮᱧ ᱦᱮᱡ ᱦᱚᱪᱚ ᱠᱮᱫᱟ᱾ ᱜᱨᱤᱱ ᱥᱠᱨᱤᱱ ᱪᱤᱠᱟᱹᱛᱤᱧ ᱠᱟᱴᱟᱣᱟ? ᱠᱟᱴᱟᱣ ᱦᱩᱭ ᱡᱟ ᱜᱨᱤᱱ ᱥᱠᱨᱤᱱ᱾ ᱢᱟ ᱛᱚᱵᱮ ᱜᱟᱛᱮ ᱠᱚ, ᱦᱮᱸ, bye bye, tata, good night, good morning. ᱟᱢ ᱛᱟᱦᱮᱸ ᱞᱮᱱ ᱫᱚ? ᱚᱠᱟᱨᱮᱢ ᱛᱟᱦᱮᱸ ᱠᱟᱱᱟ?